ᱥᱟᱹᱨᱤ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱟᱣᱟ ᱯᱟᱹᱴᱷᱩᱣᱟᱹ ᱠᱚ ᱟᱛᱟᱝ ᱫᱟᱨᱟᱢ ᱟᱨ ᱯᱟᱥ ᱟᱣᱩᱴ ᱯᱟᱹᱴᱷᱩᱣᱟᱹ ᱠᱚ ᱵᱤᱫᱟᱹᱭ ᱥᱟᱨᱦᱟᱣ ᱪᱟᱞ ᱛᱟᱞᱟᱛᱮ ᱩᱱᱠᱩᱣᱟᱜ ᱞᱩᱛᱩᱨ ᱨᱮ ᱨᱮᱵᱮᱫ ᱛᱚᱨᱟᱣᱟᱫ ᱠᱚᱣᱟ ᱥᱟᱱᱛᱟᱲ ᱞᱮᱠᱟᱛᱮ ᱵᱟᱧᱪᱟᱜ ᱨᱮᱭᱟᱜ ᱩᱫᱽᱜᱟᱹᱣ᱾ ᱯᱟᱨᱚᱢᱮᱱ 25 ᱥᱮᱯᱴᱮᱢᱵᱚᱨ ᱯᱩᱨᱩᱞᱤᱭᱟᱹ ᱱᱤᱥᱛᱟᱨᱤᱱᱤ ᱣᱳᱢᱮᱱᱥ ᱠᱚᱞᱮᱡᱽ ᱨᱮ ᱯᱷᱨᱮᱥᱟᱨᱥ welcome ceremony ᱛᱟᱞᱟᱛᱮ ᱯᱟᱹᱴᱷᱩᱣᱟᱹ ᱢᱩᱫᱽᱨᱮ ᱡᱩᱢᱤᱫᱚᱜ ᱨᱮᱦᱮᱫ ᱨᱮ ᱫᱟᱜ ᱪᱟᱯᱟᱱ ᱠᱚ ᱮᱢᱟᱣᱟᱫᱟ᱾ ᱠᱚᱞᱮᱡᱽ ᱨᱮᱭᱟᱜ ᱚᱰᱤᱴᱳᱨᱤᱭᱟᱢ ᱨᱮ ᱯᱮᱨᱮᱡ ᱦᱚᱲ ᱛᱟᱞᱟᱨᱮ ᱜᱟᱞᱚᱪ ᱠᱚ ᱫᱚᱦᱚ ᱠᱮᱫᱟ ᱯᱨᱚᱯᱷᱮᱥᱚᱨ ᱥᱚᱥᱤᱠᱟᱱᱛᱚ ᱢᱩᱨᱢᱩ, ᱯᱨᱚᱯᱷᱮᱥᱚᱨ ᱥᱨᱤᱯᱚᱛᱤ ᱴᱩᱰᱩ, ᱚᱱᱚᱞᱤᱭᱟᱹ ᱜᱚᱱᱮᱥ ᱢᱟᱨᱟᱱᱰᱤ, ᱵᱤᱨ ᱵᱩᱨᱩ ᱵᱟᱧᱪᱟᱣ ᱦᱩᱞᱜᱟᱹᱨᱤᱭᱟᱹ ᱨᱟᱡᱮᱥᱣᱚᱨ ᱴᱩᱰᱩ, ᱚᱱᱚᱬᱦᱮ ᱵᱟᱰᱚᱦᱤ ᱨᱮᱱᱩᱠᱟ ᱥᱚᱨᱮᱱ, ᱚᱱᱚᱞᱤᱭᱟᱹ ᱞᱟᱞᱪᱟᱸᱫᱽ ᱥᱚᱨᱮᱱ ᱮᱢᱟᱱ ᱠᱚ᱾ ᱥᱮᱴᱮᱨ ᱞᱮᱱᱟ ᱠᱚ ᱯᱟᱹᱴᱷᱩᱣᱟᱹ ᱜᱟᱶᱛᱟ ᱨᱮᱱ ᱥᱮᱱᱴᱨᱟᱞ ᱠᱩᱢᱩᱴ ᱯᱟᱨᱥᱮᱛ ᱥᱚᱭᱞᱮᱱ ᱵᱮᱥᱨᱟ, ᱯᱚᱱᱚᱛ ᱠᱩᱢᱩᱴ ᱯᱟᱨᱥᱮᱛ ᱱᱨᱤᱯᱮᱱ ᱪᱚᱱᱫᱨᱚ ᱢᱟᱱᱰᱤ, ᱡᱩᱣᱟᱹᱱ ᱯᱟᱹᱴᱷᱩᱣᱟᱹ ᱥᱩᱛᱨᱮᱛ ᱢᱚᱦᱮᱱᱫᱨᱚ ᱥᱤᱫᱩᱯ ᱥᱚᱨᱮᱱ ᱮᱢᱟᱱ ᱠᱚ᱾ ᱱᱚᱝᱠᱟᱱ ᱟᱠᱷᱲᱟ ᱥᱟᱯᱲᱟᱣ ᱯᱟᱹᱴᱷᱩᱣᱟᱹ ᱠᱚ ᱛᱟᱞᱟᱨᱮ ᱟᱹᱰᱤ ᱨᱟᱹᱥᱠᱟᱹ ᱟᱨ ᱫᱚᱨᱤᱵᱟᱱ ᱞᱮᱠᱟᱭ ᱩᱭᱦᱟᱹᱨ ᱦᱚᱪᱚ ᱟᱠᱟᱫ ᱠᱚᱣᱟ᱾ ᱫᱮᱞᱟ ᱮᱱᱠᱷᱟᱱ ᱨᱤᱯᱳᱨᱴᱟᱨ ᱮᱥ ᱢᱟᱱᱰᱤᱭᱟᱜ ᱠᱮᱢᱮᱨᱟ ᱛᱟᱞᱟ ᱛᱮᱵᱚᱱ ᱧᱮᱞᱟ ᱢᱤᱫ ᱵᱟᱨ ᱪᱤᱛᱟᱹᱨ᱾ ᱢᱟᱱᱰᱤ, ᱱᱤᱨᱩᱯᱚᱢᱟ ᱵᱟᱥᱠᱮ, ᱯᱟᱨᱥᱤ ᱢᱩᱨᱢᱩ᱾ ᱯᱷᱩᱞᱳ ᱡᱷᱟᱱᱳ, ᱛᱤᱞᱠᱟᱹ, ᱵᱤᱨᱥᱟᱹ, ᱥᱟᱱᱟᱢ ᱠᱚᱜᱮ ᱵᱤᱨ ᱵᱩᱨᱩ ᱨᱮᱱᱟᱜ ᱦᱚᱠ ᱟᱵᱚᱣᱟᱜ᱾ ᱛᱟᱭᱚᱢ ᱟᱵᱚ ᱛᱟᱞᱟᱨᱮ ᱢᱮᱱᱟᱭ ᱠᱟᱫᱮᱭᱟ ᱡᱩᱣᱟᱹᱱ ᱢᱚᱱᱰᱚᱞ ᱨᱮᱱ ᱥᱮᱠᱨᱮᱴᱟᱨᱤ ᱢᱚᱦᱮᱱᱫᱨᱚ ᱥᱤᱫᱩ ᱥᱚᱨᱮᱱ᱾ ᱱᱤᱛᱚᱜ ᱜᱮ ᱱᱟᱥᱮᱱᱟᱜ ᱵᱤᱞᱚᱢ ᱟᱠᱟᱱ ᱛᱟᱵᱚᱱ ᱨᱮᱦᱚᱸ ᱚᱠᱛᱚ ᱨᱮᱜᱮ ᱥᱮᱴᱮᱨ ᱟᱠᱟᱱᱟ᱾ ᱚᱱᱟ ᱨᱮ ᱡᱩᱫᱤ ᱵᱤᱯᱷᱚᱞᱚᱛᱟ ᱟᱠᱟᱱᱟ, ᱮᱸᱰᱮᱠᱷᱟᱱ ᱟᱢ ᱞᱟᱹᱜᱤᱫ ᱦᱚᱸ ᱵᱟᱝ ᱥᱟᱰᱮᱭᱟ᱾ ᱟᱵᱚ ᱛᱟᱞᱟᱨᱮ ᱢᱮᱱᱟᱭ ᱠᱟᱫᱮᱭᱟ ᱨᱮᱱᱩᱠᱟ ᱫᱤ, ᱨᱮᱱᱩᱠᱟ ᱥᱚᱨᱮᱱ, ᱡᱟᱦᱟᱸᱭᱟᱜ ᱥᱟᱱᱛᱟᱲᱤ ᱚᱱᱚᱬᱦᱮ ᱟᱵᱨᱤᱛᱤ ᱟᱸᱡᱚᱢ ᱟᱠᱟᱫ ᱜᱮᱭᱟ ᱵᱚᱱ ᱯᱷᱮᱥᱵᱩᱠ ᱨᱮ, ᱤᱭᱩᱴᱤᱭᱩᱵ ᱨᱮ᱾ ᱵᱟᱝᱞᱟ ᱚᱱᱚᱬᱦᱮ ᱨᱮᱱᱟᱜ ᱟᱵᱨᱤᱛᱤ ᱦᱚᱸᱵᱚᱱ ᱟᱸᱡᱚᱢ ᱟᱠᱟᱫᱟ᱾ ᱟᱵᱚᱣᱟᱜ ᱟᱰᱰᱟ ᱦᱩᱭ ᱫᱟᱲᱮᱭᱟᱜᱼᱟ᱾ ᱢᱤᱫᱴᱮᱱ ᱠᱟᱛᱷᱟ ᱯᱨᱟᱭ ᱜᱮᱵᱚᱱ ᱟᱸᱡᱚᱢᱟ ᱡᱮ ᱟᱵᱚ ᱛᱟᱞᱟᱨᱮ ᱡᱩᱢᱤᱫ ᱵᱟᱹᱱᱩᱜᱼᱟ᱾ ᱢᱤᱫᱴᱮᱱ ᱡᱩᱢᱤᱫ ᱨᱮᱱᱟᱜ ᱠᱩᱠᱞᱤ ᱟᱵᱚᱣᱟᱜ ᱞᱩᱛᱩᱨ ᱨᱮ ᱵᱟᱨᱮ ᱵᱟᱨᱮ ᱛᱟᱨᱠᱚᱜᱼᱟ᱾ ᱛᱮᱦᱮᱧᱟᱜ ᱡᱟᱦᱟᱸ ᱱᱚᱣᱟ ᱪᱤᱛᱟᱹᱨ, ᱟᱯᱮ ᱡᱟᱦᱟᱸᱭ ᱠᱚ ᱢᱤᱫᱴᱮᱱ ᱡᱩᱢᱤᱫ ᱠᱟᱛᱮ ᱱᱚᱰᱮ ᱯᱮ ᱦᱮᱡ ᱫᱟᱲᱮ ᱠᱟᱣᱫᱟ, ᱱᱚᱣᱟ ᱫᱚ ᱢᱤᱫᱴᱮᱱ ᱩᱫᱟᱦᱚᱨᱚᱱ ᱦᱩᱭ ᱫᱟᱲᱮᱭᱟᱜᱼᱟ ᱟᱵᱚ ᱥᱟᱱᱛᱟᱲ ᱯᱟᱹᱴᱷᱩᱣᱟᱹ ᱠᱚᱣᱟᱜ ᱥᱮ ᱦᱟᱯᱮᱱ ᱫᱤᱱ ᱨᱮ ᱢᱤᱫᱴᱮᱱ ᱡᱩᱢᱤᱫ ᱨᱮᱱᱟᱜ ᱢᱤᱫᱴᱮᱱ ᱩᱫᱟᱦᱚᱨᱚᱱ᱾ ᱛᱮᱦᱮᱧ ᱢᱮᱱᱟᱭ ᱠᱟᱫᱮᱭᱟ ᱢᱟᱹᱱ ᱱᱨᱤᱯᱮᱱ ᱪᱚᱱᱫᱨᱚ ᱢᱟᱱᱰᱤ, ᱡᱟᱦᱟᱸᱭ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱳᱭᱮᱥᱴ ᱵᱮᱝᱜᱚᱞ ᱥᱴᱮᱴ ᱠᱚᱢᱤᱴᱤ ᱨᱮᱱ ᱯᱨᱮᱥᱤᱰᱮᱱᱴ᱾ ᱟᱵᱚ ᱛᱟᱞᱟᱨᱮ ᱢᱮᱱᱟᱭ ᱠᱟᱫᱮᱭᱟ ᱢᱟᱹᱱ ᱥᱮᱠᱨᱮᱴᱟᱨᱤ ᱠᱟᱱᱟᱭ᱾ ᱟᱵᱚ ᱛᱟᱞᱟᱨᱮ ᱟᱨᱦᱚᱸ ᱯᱮᱲᱟ ᱠᱚ ᱢᱮᱱᱟᱜ ᱟᱠᱟᱫ ᱠᱚᱣᱟ᱾ ᱟᱨ ᱡᱚᱛᱚ ᱠᱷᱚᱱ ᱢᱟᱨᱟᱝ ᱠᱟᱛᱷᱟ, ᱟᱵᱚ ᱡᱮ ᱯᱟᱹᱴᱷᱩᱣᱟᱹ ᱠᱟᱱᱟ ᱵᱚᱱ, ᱟᱵᱚ ᱯᱟᱹᱴᱷᱩᱣᱟᱹ ᱠᱚ ᱛᱟᱞᱟᱨᱮ ᱱᱚᱝᱠᱟᱱ ᱢᱤᱫᱴᱟᱝ ᱚᱱᱚᱞᱤᱭᱟᱹ ᱟᱵᱚ ᱛᱟᱞᱟᱨᱮ ᱦᱮᱡ ᱟᱠᱟᱱᱟᱭ, ᱡᱟᱦᱟᱸᱭ ᱚᱱᱚᱞᱤᱭᱟᱹᱣᱟᱜ ᱚᱞ ᱥᱟᱱᱟᱢ ᱯᱟᱹᱴᱷᱩᱣᱟᱹ ᱢᱚᱱᱮᱨᱮ ᱠᱷᱚᱫᱟᱣ ᱟᱠᱟᱱᱟ᱾ ᱩᱱᱤᱭᱟᱜ ᱢᱤᱫ ᱢᱤᱫᱴᱟᱝ ᱚᱱᱚᱞ ᱨᱮᱱᱟᱜ ᱜᱟᱵᱟᱱ, ᱚᱱᱚᱬᱦᱮ ᱨᱮᱱᱟᱜ ᱪᱷᱟᱸᱫᱟ᱾ 60 ᱠᱷᱚᱱ 70 ᱫᱚᱥᱚᱠ ᱨᱮ ᱢᱤᱫᱴᱟᱝ ᱟᱹᱭᱤᱱ ᱠᱚ ᱵᱮᱱᱟᱣ ᱠᱮᱜᱼᱟ᱾ ᱩᱱᱠᱩ ᱠᱚ ᱵᱩᱡᱽ ᱛᱤᱭᱳᱜ ᱞᱮᱜᱼᱟ ᱡᱮ ᱥᱟᱹᱨᱤᱜᱮ ᱠᱚ ᱱᱚᱣᱟ ᱵᱤᱨ ᱵᱩᱨᱩ ᱪᱮᱛᱟᱱ ᱨᱮ ᱫᱟᱹᱵᱤ ᱥᱮ ᱚᱫᱷᱤᱠᱟᱨ ᱮᱢᱟ ᱠᱚ ᱨᱮᱱᱟᱜ ᱞᱟᱹᱠᱛᱤ ᱢᱮᱱᱟᱜᱼᱟ᱾ ᱚᱱᱟ ᱞᱮᱠᱟᱛᱮ ᱵᱚᱱ ᱫᱚᱯᱛᱚᱨ ᱠᱚ ᱵᱮᱱᱟᱣ ᱠᱮᱜᱼᱟ᱾ ᱤᱱᱟᱹ ᱛᱟᱭᱱᱚᱢ ᱠᱷᱚᱱ ᱡᱟᱦᱟᱸ ᱛᱤᱱᱟᱹᱜ ᱫᱤᱱ ᱯᱟᱨᱚᱢ ᱪᱟᱞᱟᱣ ᱮᱱᱟ, ᱡᱚᱠᱷᱚᱱ ᱵᱤᱥᱮᱥ ᱠᱚᱨᱮ ᱟᱵᱚ ᱫᱤᱥᱚᱢ ᱥᱚᱥᱱᱚᱜ ᱮᱱᱟ ᱵᱚᱱ, ᱤᱱᱟᱹ ᱛᱟᱭᱱᱚᱢ ᱠᱷᱚᱱ ᱜᱮ ᱠᱤᱱᱛᱩ ᱚᱱᱟ ᱟᱹᱭᱤᱱ ᱟᱵᱚ ᱠᱚ ᱛᱟᱞᱟ ᱠᱷᱚᱱ ᱵᱟᱹᱭ ᱵᱟᱹᱭᱛᱮ ᱥᱚᱨᱟᱣ ᱨᱮᱱᱟᱜ ᱠᱚ ᱨᱤᱠᱟᱹ ᱠᱮᱜᱼᱟ, ᱡᱟᱦᱟᱸᱭ ᱟᱵᱚ ᱫᱤᱥᱚᱢ ᱪᱟᱪᱞᱟᱣ ᱠᱚ᱾ ᱟᱹᱰᱤ ᱯᱟᱹᱦᱤᱞ ᱨᱮ ᱱᱟᱜᱟᱢ ᱡᱩᱫᱤ ᱵᱚᱱ ᱧᱮᱞᱟ ᱠᱷᱟᱱ᱾ ᱢᱟᱹᱭ, ᱟᱵᱮᱱ ᱚᱠᱟ ᱠᱚᱞᱮᱡᱽ ᱠᱷᱚᱱᱟᱜ ᱵᱮᱱ ᱦᱮᱡ ᱟᱠᱟᱱᱟ? ᱟᱹᱞᱤᱧ ᱫᱚ ᱥᱤᱫᱩ ᱠᱟᱹᱱᱦᱩ ᱵᱤᱨᱥᱟ ᱤᱭᱩᱱᱤᱵᱷᱟᱨᱥᱤᱴᱤ ᱠᱷᱚᱱ᱾ ᱚᱸᱰᱮ ᱠᱷᱚᱱᱟᱜ ᱫᱚ ᱟᱵᱮᱱ ᱫᱚ ᱚᱠᱟ ᱞᱮᱠᱟ ᱵᱷᱟᱵᱛᱮ ᱵᱮᱱ ᱦᱮᱡ ᱟᱠᱟᱱᱟ? ᱟᱹᱞᱤᱧ ᱫᱚ ᱱᱮᱴ ᱮᱱᱰ ᱥᱮᱴ ᱨᱮᱞᱤᱧ ᱯᱟᱥ ᱟᱠᱟᱫ ᱛᱮ ᱱᱚᱰᱮ ᱠᱚ ᱦᱚᱦᱚ ᱟᱠᱟᱫ ᱞᱤᱧᱟ᱾ ᱟᱨ ᱥᱩᱨ ᱫᱤᱱ ᱜᱮ ᱱᱟᱜ ᱡᱷᱟᱲᱜᱨᱟᱢ ᱨᱮ ᱢᱤᱫᱴᱟᱝ ᱯᱨᱳᱜᱨᱟᱢ ᱦᱩᱭᱩᱜᱼᱟ, ᱥᱤᱞᱫᱟᱹ ᱨᱮ ᱢᱤᱫᱴᱟᱝ ᱯᱨᱳᱜᱨᱟᱢ ᱦᱩᱭᱩᱜᱼᱟ, ᱟᱨ ᱠᱤᱪᱷᱩ ᱫᱤᱱ ᱞᱟᱦᱟᱜᱮ ᱨᱟᱭᱜᱚᱸᱡᱽ ᱨᱮ ᱢᱤᱫᱴᱟᱝ ᱯᱨᱳᱜᱨᱟᱢ ᱦᱩᱭ ᱠᱟᱱᱟ᱾ ᱚᱸᱰᱮ ᱡᱩᱫᱤ ᱟᱛᱟᱝ ᱫᱟᱨᱟᱢ ᱟᱠᱷᱲᱟ ᱫᱚ ᱵᱟᱝ ᱠᱟᱱᱟ, ᱱᱚᱝᱠᱟ ᱜᱮ ᱢᱟᱱᱮ ᱥᱴᱩᱰᱮᱱᱴ ᱠᱚ ᱥᱟᱞᱟᱜ ᱢᱤᱫᱴᱟᱝ ᱴᱟᱪ ᱨᱮ ᱛᱟᱦᱮᱱ, ᱱᱩᱠᱩ ᱥᱟᱡᱟᱣ ᱥᱟᱢᱴᱟᱣ ᱠᱟᱠᱚ, ᱥᱟᱱᱛᱟᱲ ᱞᱮᱠᱟ ᱠᱟᱛᱮ ᱩᱭᱦᱟᱹᱨ ᱥᱮᱬᱟ ᱟᱠᱚ ᱜᱮ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱟᱡᱟᱜ ᱠᱟᱹᱢᱤ ᱦᱚᱨᱟ ᱛᱟᱞᱟᱛᱮ ᱯᱟᱥᱱᱟᱣ ᱨᱮᱱᱟᱜ ᱨᱤᱠᱟᱹᱭ᱾ ᱵᱟᱵᱚᱱ ᱵᱚᱧᱪᱤᱛᱚ ᱫᱟᱲᱮᱭᱟᱜᱼᱟ ᱡᱩᱫᱤ ᱟᱵᱚᱣᱟᱜ ᱱᱚᱣᱟ ᱯᱟᱹᱴᱷᱩᱣᱟᱹ ᱜᱟᱶᱛᱟ ᱥᱮ ᱱᱚᱣᱟ ᱡᱩᱢᱤᱫ ᱵᱚᱱ ᱫᱚᱦᱚᱭᱟ᱾ ᱯᱟᱹᱴᱷᱩᱣᱟᱹ ᱜᱟᱶᱛᱟ ᱢᱟᱱᱮ ᱢᱤᱫᱴᱤᱡ ᱟᱹᱰᱤ ᱢᱟᱨᱟᱝ ᱡᱩᱢᱤᱫ ᱠᱟᱱᱟ, ᱟᱨ ᱯᱟᱹᱴᱷᱩᱣᱟᱹ ᱠᱚᱣᱟᱜ ᱱᱩᱱᱟᱹᱜ ᱡᱩᱢᱤᱫ ᱫᱟᱲᱮ ᱠᱟᱱᱟ, ᱱᱚᱣᱟ ᱫᱚ ᱟᱹᱰᱤ ᱢᱟᱨᱟᱝ ᱫᱟᱲᱮ ᱠᱟᱱᱟ᱾ ᱠᱚ, ᱢᱟᱱᱮ ᱯᱨᱚᱵᱞᱮᱢ ᱦᱤᱡᱩᱜ ᱠᱟᱱᱟ, ᱚᱱᱟ ᱯᱨᱚᱵᱞᱮᱢ ᱠᱚ ᱥᱚᱞᱦᱮ ᱞᱟᱹᱜᱤᱫ ᱠᱚ ᱞᱟᱹᱲᱦᱟᱹᱭ ᱨᱮᱠᱚ ᱞᱟᱦᱟ ᱫᱟᱲᱮᱭᱟᱜ ᱢᱟ, ᱡᱩᱢᱤᱫ ᱠᱟᱛᱮ ᱥᱟᱱᱛᱟᱲ ᱥᱟᱶᱛᱟ ᱠᱚ ᱵᱟᱧᱪᱟᱣ ᱫᱚᱦᱚ ᱫᱟᱲᱮᱭᱟᱜ ᱢᱟ᱾ ᱦᱮᱸ, ᱱᱤᱭᱟᱹ ᱠᱚ ᱤᱫᱤ ᱠᱟᱛᱮ ᱜᱮ ᱩᱱᱠᱩ ᱥᱟᱢᱟᱝ ᱨᱮ ᱫᱤᱥ ᱦᱩᱫᱤᱥ ᱥᱟᱱᱟᱢ ᱜᱟᱹᱠᱷᱩᱲᱟᱱ ᱠᱚ ᱛᱮᱜᱮ ᱥᱮ ᱥᱟᱱᱟᱢ ᱡᱟᱦᱟᱸᱭ ᱟᱹᱜᱩᱣᱟᱹᱱ ᱠᱚ, ᱡᱟᱦᱟᱸᱭ ᱠᱚ ᱟᱵᱚᱨᱮᱱ ᱚᱱᱚᱞᱤᱭᱟᱹ ᱠᱚ ᱢᱮᱱᱟᱜ ᱠᱚᱣᱟ ᱥᱮ ᱯᱨᱚᱠᱨᱤᱛᱤ ᱵᱟᱧᱪᱟᱣ ᱟᱹᱫᱤᱵᱟᱹᱥᱤ ᱢᱚᱧᱪᱚ ᱯᱟᱦᱴᱟ ᱠᱷᱚᱱ ᱠᱚ ᱥᱮᱴᱮᱨ ᱠᱚ ᱛᱟᱦᱮᱸ ᱠᱟᱱᱟ, ᱥᱟᱱᱟᱢ ᱦᱚᱲ ᱜᱮ ᱱᱮᱜᱼᱮ ᱱᱤᱭᱟᱹ ᱠᱚ ᱟᱛᱮᱫ ᱢᱤᱫᱴᱮᱱ ᱜᱟᱞᱢᱟᱨᱟᱣ ᱟᱹᱰᱤ ᱪᱮᱦᱨᱟ ᱢᱤᱫᱴᱮᱱ ᱥᱟᱹᱛ ᱥᱟᱯᱲᱟᱣ ᱮᱱᱟ᱾ ᱥᱟᱶᱛᱮ ᱡᱮ ᱯᱟᱹᱴᱷᱩᱣᱟᱹ ᱠᱚᱣᱟᱜ ᱡᱟᱦᱟᱸ ᱮᱱᱮᱡ ᱥᱮᱨᱮᱧ ᱴᱨᱮᱰᱤᱥᱚᱱᱟᱞ ᱛᱟᱦᱮᱸ ᱠᱟᱱᱟ, ᱠᱤᱪᱷᱩ ᱢᱟᱱᱮ ᱟᱫᱷᱩᱱᱤᱠ ᱠᱚ ᱛᱟᱦᱮᱸ ᱠᱟᱱ ᱜᱮᱭᱟ᱾ ᱛᱚ ᱱᱤᱭᱟᱹ ᱠᱚ ᱤᱫᱤ ᱠᱟᱛᱮ ᱠᱤᱱᱛᱩ ᱢᱤᱫᱴᱮᱱ, ᱪᱮᱫ ᱢᱮᱱᱟ, ᱳᱵᱷᱟᱨᱚᱞ ᱢᱤᱫᱴᱮᱱ ᱠᱚᱢᱯᱮᱠᱴ ᱯᱨᱳᱜᱨᱟᱢ ᱡᱟᱦᱟᱸ ᱠᱚ ᱢᱮᱛᱟᱜ ᱠᱟᱱᱟ, ᱡᱟᱦᱟᱸ ᱫᱚ ᱥᱤᱠᱷᱱᱟᱹᱛ ᱨᱮᱱᱟᱜ ᱡᱤᱱᱤᱥ ᱛᱟᱦᱮᱸ ᱠᱟᱱᱟ, ᱮᱱᱴᱟᱨᱴᱮᱱ ᱨᱮᱱᱟᱜ ᱡᱤᱱᱤᱥ ᱛᱟᱦᱮᱸ ᱠᱟᱱᱟ, ᱮᱵᱚᱝ ᱦᱟᱯᱮᱱ ᱫᱤᱱ ᱨᱮ ᱥᱴᱩᱰᱮᱱᱴ ᱠᱚᱣᱟᱜ ᱡᱟᱦᱟᱸᱭ ᱠᱟᱱᱟ ᱠᱚ ᱟᱵᱚᱨᱮᱱ ᱯᱟᱹᱴᱷᱩᱣᱟᱹ ᱠᱚ, ᱩᱱᱠᱩ ᱪᱮᱫ ᱞᱮᱠᱟ ᱠᱟᱛᱮ ᱠᱚ ᱞᱟᱦᱟᱜᱼᱟ, ᱪᱮᱫ ᱞᱮᱠᱟ ᱠᱟᱛᱮ ᱟᱵᱚᱣᱟᱜ ᱦᱚᱠ ᱟᱹᱭᱫᱟᱹᱨ ᱠᱚ ᱵᱟᱧᱪᱟᱣ ᱫᱚᱦᱚ ᱫᱟᱲᱮᱭᱟᱜᱼᱟ, ᱡᱩᱢᱤᱫ ᱠᱚ ᱫᱚᱦᱚ ᱫᱟᱲᱮᱭᱟᱜᱼᱟ, ᱱᱮᱜᱼᱮ ᱱᱤᱭᱟᱹ ᱢᱤᱫᱴᱮᱱ ᱴᱷᱤᱠ ᱴᱷᱟᱠ ᱢᱤᱫᱴᱮᱱ ᱳᱵᱷᱟᱨᱚᱞ ᱢᱤᱫᱴᱮᱱ ᱯᱨᱳᱜᱨᱟᱢ ᱠᱤᱱᱛᱩ ᱥᱟᱹᱛ ᱥᱟᱯᱲᱟᱣ ᱠᱟᱱᱟ᱾ ᱱᱤᱭᱟᱹ ᱠᱷᱟᱹᱛᱤᱨ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱫᱚ ᱤᱧ ᱯᱟᱦᱴᱟ ᱠᱷᱚᱱ ᱟᱭᱢᱟ ᱟᱭᱢᱟ ᱥᱟᱨᱦᱟᱣ᱾ ᱡᱚᱦᱟᱨ ᱜᱮ᱾ ᱜᱮ, ᱫᱤᱞᱞᱤ ᱥᱟᱦᱤᱛᱛᱚ ᱮᱠᱟᱰᱮᱢᱤ ᱯᱟᱦᱴᱟ ᱠᱷᱚᱱ ᱠᱷᱚᱵᱚᱨ ᱢᱤᱫᱴᱟᱝ ᱪᱷᱟᱨᱟᱣ ᱠᱟᱱᱟ ᱡᱮ ᱱᱮᱥᱟᱜ ᱵᱟᱞ ᱥᱟᱦᱤᱛᱛᱚ ᱯᱩᱨᱚᱥᱠᱟᱨ ᱢᱮᱱᱫᱚ ᱜᱤᱫᱽᱨᱟᱹ ᱠᱚᱣᱟᱜ ᱥᱟᱶᱦᱮᱫ ᱯᱟᱦᱴᱟ ᱨᱮ ᱤᱧ ᱥᱤᱨᱯᱟᱹ ᱞᱟᱹᱜᱤᱫ ᱤᱧ ᱵᱟᱪᱷᱱᱟᱣ ᱟᱠᱟᱱᱟ ᱤᱧᱟᱹᱜ ᱯᱩᱛᱷᱤ ᱦᱚᱯᱚᱱ ᱢᱟᱹᱭ ᱠᱷᱟᱹᱛᱤᱨ᱾ ᱟᱹᱰᱤ ᱨᱟᱹᱥᱠᱟᱹ ᱨᱮᱭᱟᱜ ᱠᱷᱚᱵᱚᱨ ᱠᱟᱱᱟ᱾ ᱟᱨ ᱢᱤᱫᱴᱟᱝ ᱠᱟᱛᱷᱟ ᱞᱟᱹᱭ ᱜᱟᱱᱚᱜᱼᱟ ᱱᱚᱰᱮ, ᱡᱮ ᱟᱵᱚᱣᱟᱜ ᱥᱟᱱᱛᱟᱲᱤ ᱯᱟᱹᱨᱥᱤ ᱥᱚᱝᱵᱤᱫᱷᱟᱱ ᱨᱮᱱᱟᱜ 8 ᱨᱮᱱᱟᱜ ᱛᱷᱚᱠ ᱨᱮ ᱥᱮᱞᱮᱫ ᱟᱠᱟᱱ ᱠᱷᱟᱹᱛᱤᱨ ᱛᱮᱦᱮᱧ ᱱᱚᱜᱼᱚᱭ ᱤᱧ ᱞᱮᱠᱟᱱ ᱚᱱᱚᱞᱤᱭᱟᱹ ᱠᱚ, ᱟᱨᱚ ᱯᱩᱨᱩᱫᱷᱩᱞ ᱚᱱᱚᱞᱤᱭᱟᱹ ᱠᱚ ᱱᱚᱜᱼᱚᱭ ᱢᱟᱹᱱ ᱢᱟᱱᱚᱛ ᱠᱚ ᱧᱟᱢ ᱮᱫᱟ᱾ ᱱᱚᱣᱟ ᱫᱚ ᱟᱹᱰᱤ ᱥᱟᱹᱣᱠᱟᱹᱨ ᱨᱮᱱᱟᱜ ᱠᱟᱛᱷᱟ ᱠᱟᱱ ᱜᱮᱭᱟ᱾ ᱛᱮᱦᱮᱧ ᱡᱩᱫᱤ ᱟᱵᱚᱣᱟᱜ ᱱᱚᱣᱟ ᱯᱟᱹᱨᱥᱤ ᱟᱵᱚᱨᱮᱱ ᱯᱟᱹᱨᱥᱤ ᱫᱩᱞᱟᱹᱲᱤᱭᱟᱹ ᱠᱚᱣᱟᱜ ᱟᱸᱫᱳᱲ ᱛᱮ ᱵᱟᱝ ᱥᱮᱞᱮᱫ ᱠᱚᱜᱼᱟ, ᱛᱟᱦᱚᱞᱮ ᱛᱮᱦᱮᱧ ᱚᱱᱚᱞᱤᱭᱟᱹ ᱱᱚᱝᱠᱟᱱᱟᱜ ᱢᱟᱹᱱ ᱢᱟᱱᱚᱛ ᱵᱟᱠᱚ ᱧᱟᱢ ᱠᱮᱭᱟ᱾ ᱱᱚᱝᱠᱟᱱᱟᱜ ᱠᱟᱹᱢᱤ ᱦᱚᱨᱟ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱟᱦᱴᱟ ᱠᱷᱚᱱ ᱠᱚ ᱥᱟᱯᱲᱟᱣ ᱟᱠᱟᱫ ᱠᱷᱟᱹᱛᱤᱨ ᱟᱹᱰᱤ ᱟᱹᱰᱤ ᱥᱟᱨᱦᱟᱣ, ᱡᱚᱦᱟᱨ᱾ ᱱᱚᱣᱟ ᱥᱟᱨᱦᱟᱣ ᱟᱠᱷᱲᱟ ᱨᱮ ᱟᱭᱢᱟ ᱜᱟᱱ ᱚᱱᱚᱞᱤᱭᱟᱹ ᱠᱚ, ᱟᱭᱢᱟ ᱜᱟᱱ ᱢᱟᱱᱚᱛᱟᱱ ᱠᱚ ᱱᱚᱰᱮ ᱠᱚ ᱥᱮᱴᱮᱨ ᱞᱮᱱᱟ ᱟᱨ ᱩᱱᱠᱩ ᱟᱠᱚᱣᱟᱜ ᱟᱭᱢᱟ ᱞᱮᱠᱟᱱ ᱠᱟᱛᱷᱟ ᱠᱚ ᱞᱟᱹᱭ ᱠᱟᱫᱟ᱾ ᱛᱚ ᱛᱮᱦᱮᱧᱟᱜ ᱫᱤᱱ ᱨᱮ ᱱᱚᱜᱼᱚᱭ ᱡᱮ ᱱᱚᱝᱠᱟ ᱞᱮᱠᱟ ᱯᱟᱹᱴᱷᱩᱣᱟᱹ ᱠᱚ ᱩᱫᱽᱜᱟᱹᱣ ᱮᱢ, ᱯᱟᱹᱴᱷᱩᱣᱟᱹ ᱠᱚ ᱫᱤᱥ ᱦᱩᱫᱤᱥ ᱮᱢ, ᱱᱚᱝᱠᱟᱱᱟᱜ ᱟᱠᱷᱲᱟ ᱯᱟᱹᱴᱷᱩᱣᱟᱹ ᱜᱟᱶᱛᱟ ᱠᱚ ᱥᱟᱯᱲᱟᱣ ᱮᱫᱟ, ᱱᱚᱣᱟ ᱫᱚ ᱟᱹᱰᱤ ᱥᱟᱨᱦᱟᱣ ᱨᱮᱱᱟᱜ ᱠᱟᱱ ᱜᱮᱭᱟ᱾ ᱛᱮᱦᱮᱧ ᱫᱚ ᱯᱩᱨᱩᱞᱤᱭᱟᱹ ᱴᱟᱣᱩᱱ ᱨᱮᱱᱟᱜ ᱱᱤᱥᱛᱟᱨᱤᱱᱤ ᱠᱚᱞᱮᱡᱽ ᱚᱰᱤᱴᱳᱨᱤᱭᱟᱢ ᱦᱚᱞ, ᱱᱚᱰᱮ ᱫᱚ ᱱᱟᱣᱟ ᱯᱟᱹᱴᱷᱩᱣᱟᱹ ᱟᱛᱟᱝ ᱫᱟᱨᱟᱢ ᱟᱨ ᱚᱱᱟ ᱥᱟᱶᱛᱮ ᱡᱟᱦᱟᱸᱭ ᱯᱟᱹᱴᱷᱩᱣᱟᱹ ᱠᱚ ᱟᱠᱚ ᱜᱨᱮᱡᱩᱭᱮᱥᱚᱱ ᱠᱚ ᱠᱚᱢᱯᱞᱤᱴ ᱠᱟᱫᱟ ᱵᱟ ᱯᱤᱡᱤ ᱠᱚ ᱠᱚᱢᱯᱞᱤᱴ ᱠᱟᱫᱟ, ᱱᱩᱠᱩ ᱵᱤᱫᱟᱹᱭ ᱪᱟᱞ ᱟᱠᱷᱲᱟ, ᱵᱤᱫᱟᱹᱭ ᱮᱢ ᱟᱠᱷᱲᱟ᱾ ᱱᱚᱣᱟ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱯᱩᱨᱩᱞᱤᱭᱟᱹ ᱴᱟᱣᱩᱱ ᱠᱚᱢᱤᱴᱤ ᱯᱟᱦᱴᱟ ᱠᱷᱚᱱ, ᱚᱱᱟ ᱜᱚᱲᱚ ᱨᱮ ᱯᱩᱨᱩᱞᱤᱭᱟᱹ ᱰᱤᱥᱴᱨᱤᱠᱴ ᱠᱚᱢᱤᱴᱤ, ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ, ᱱᱩᱠᱩ ᱠᱚᱜᱮ ᱦᱟᱸᱜ, ᱱᱩᱠᱩ ᱠᱚᱣᱟᱜ ᱜᱚᱲᱚ ᱛᱮᱜᱮ ᱱᱚᱣᱟ ᱛᱮᱦᱮᱧᱟᱜ ᱱᱚᱣᱟ ᱱᱟᱣᱟ ᱯᱟᱹᱴᱷᱩᱣᱟᱹ ᱟᱛᱟᱝ ᱫᱟᱨᱟᱢ ᱥᱟᱶᱛᱮ ᱢᱟᱨᱮ ᱯᱟᱹᱴᱷᱩᱣᱟᱹ ᱠᱚ, ᱡᱟᱦᱟᱸᱭ ᱠᱚ ᱠᱚᱢᱯᱞᱤᱴ ᱠᱮᱫᱟ, ᱱᱩᱠᱩ ᱵᱤᱫᱟᱹᱭ ᱮᱢ ᱟᱠᱷᱲᱟ ᱥᱟᱯᱲᱟᱣ ᱟᱠᱟᱱᱟ᱾ ᱛᱮᱦᱮᱧᱟᱜ ᱱᱚᱣᱟ ᱡᱟᱦᱟᱸ ᱟᱠᱷᱲᱟ ᱠᱟᱱᱟ, ᱱᱚᱣᱟ ᱟᱠᱷᱲᱟ ᱨᱮᱫᱚ ᱯᱩᱨᱩᱞᱤᱭᱟᱹ ᱰᱤᱥᱴᱨᱤᱠᱴ ᱨᱮᱱᱟᱜ ᱡᱟᱦᱟᱸ ᱠᱚᱞᱮᱡᱽ ᱠᱚ ᱠᱟᱱᱟ, ᱥᱟᱱᱟᱢ ᱠᱚᱞᱮᱡᱽ ᱨᱮᱱ ᱥᱟᱱᱛᱟᱲ ᱯᱟᱹᱴᱷᱩᱣᱟᱹ ᱠᱚ, ᱚᱱᱟ ᱥᱟᱶᱛᱮ ᱱᱚᱰᱮ SKBU, Sidhu Kanhu Birsa ᱤᱭᱩᱱᱤᱵᱷᱟᱨᱥᱤᱴᱤ ᱨᱮᱱ ᱯᱟᱹᱴᱷᱩᱣᱟᱹ ᱠᱚ, ᱱᱩᱠᱩ ᱠᱚ ᱥᱟᱱᱟᱢ ᱠᱚ ᱱᱚᱰᱮ ᱥᱮᱞᱮᱫ ᱢᱮᱱᱟᱜ ᱠᱚᱣᱟ᱾ ᱱᱚᱣᱟ ᱫᱚ ᱵᱷᱟᱨᱚᱛ ᱡᱟᱠᱟᱛ ᱥᱟᱱᱛᱟᱲ ᱯᱟᱹᱴᱷᱩᱣᱟᱹ ᱜᱟᱶᱛᱟ ᱱᱚᱣᱟ ᱫᱚ ᱰᱤᱥᱴᱨᱤᱠᱴ, ᱢᱟᱱᱮ ᱡᱟᱦᱟᱸ ᱠᱚᱨᱮ ᱟᱭᱟᱜ ᱰᱤᱥᱴᱨᱤᱠᱴ ᱠᱚᱢᱤᱴᱤ ᱠᱚ ᱢᱮᱱᱟᱜ ᱠᱚ ᱛᱟᱭᱟ, ᱚᱱᱟ ᱰᱤᱥᱴᱨᱤᱠᱴ ᱠᱚᱨᱮ ᱜᱮ ᱱᱟᱣᱟ ᱯᱟᱹᱴᱷᱩᱣᱟᱹ ᱟᱛᱟᱝ ᱫᱟᱨᱟᱢ ᱢᱤᱫᱴᱮᱱ ᱠᱟᱹᱢᱤ ᱦᱚᱨᱟ ᱪᱟᱞᱟᱜᱼᱟ᱾ ᱠᱟᱨᱚᱱ ᱱᱚᱣᱟ ᱱᱟᱣᱟ ᱯᱟᱹᱴᱷᱩᱣᱟᱹ ᱟᱛᱟᱝ ᱫᱟᱨᱟᱢ ᱦᱚᱸ ᱠᱤᱱᱛᱩ ᱢᱤᱫᱴᱮᱱ ᱡᱩᱢᱤᱫ ᱟᱠᱷᱲᱟ ᱞᱮᱠᱟᱱᱟᱜ ᱜᱮ ᱟᱠᱷᱲᱟ ᱠᱟᱱᱟ᱾ ᱟᱹᱰᱤᱜᱟᱱ ᱱᱮᱥ ᱫᱚ ᱯᱟᱴᱟᱵᱤᱸᱫᱟᱹ ᱯᱟᱛᱟ ᱦᱩᱭᱩᱜ ᱠᱟᱱᱟ᱾ ᱛᱮᱦᱮᱧ 26 ᱥᱮᱯᱴᱮᱢᱵᱚᱨ ᱫᱚᱠᱟᱱ ᱨᱮᱭᱟᱜ ᱥᱴᱚᱞ ᱠᱚ ᱦᱟᱹᱴᱤᱧ ᱠᱮᱫᱟ᱾ ᱯᱟᱛᱟ ᱴᱟᱺᱰᱤ ᱨᱮ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱥᱟᱱᱟᱢ ᱨᱤᱯᱳᱨᱴᱟᱨᱥ ᱠᱚ ᱥᱟᱶ ᱠᱟᱛᱮ ᱮ ᱛᱟᱦᱮᱱ ᱠᱟᱱᱟ᱾ ᱮᱠᱟᱞ ᱵᱚᱱ ᱛᱚᱞᱟᱥ ᱢᱟ ᱟᱨ ᱵᱚᱱ ᱧᱟᱯᱟᱢ ᱢᱟ᱾ ᱫᱮᱞᱟ ᱮᱱᱠᱷᱟᱱ ᱯᱟᱛᱟ ᱴᱟᱺᱰᱤ ᱠᱷᱚᱱᱟᱜ ᱨᱤᱯᱳᱨᱴ ᱵᱚᱱ ᱧᱮᱞ ᱞᱮᱜᱮ᱾ ᱳᱰᱤᱥᱟ ᱨᱮ ᱱᱚᱝᱠᱟᱱᱟᱜ ᱢᱟ ᱱᱟᱦᱟᱜ ᱵᱟᱭ ᱦᱩᱭ ᱵᱟᱲᱟ ᱟᱠᱟᱱᱟ᱾ ᱦᱩᱭᱩᱜ ᱠᱟᱱᱟ ᱛᱚ ᱟᱹᱞᱤᱧᱟᱜ ᱥᱮᱴᱮᱨ ᱟᱠᱟᱱᱟ, ᱚᱱᱟ ᱵᱟᱹᱞᱤᱧ ᱟᱸᱡᱚᱢ ᱧᱟᱢ ᱟᱠᱟᱫᱼᱟ ᱱᱟᱦᱟᱜ ᱱᱤᱛ ᱵᱷᱳᱨ ᱫᱚ᱾ ᱠᱟᱛᱮ ᱞᱩᱜᱽᱲᱤ ᱫᱚᱠᱟᱱ ᱠᱷᱚᱱᱟᱜ ᱮᱛᱚᱦᱚᱵ ᱡᱟᱦᱟᱸ ᱢᱮᱞᱟ ᱡᱟᱭᱜᱟ ᱨᱮ ᱥᱮ ᱢᱮᱞᱟ ᱵᱚᱱ ᱞᱟᱹᱭ ᱫᱚ ᱵᱟᱝᱜᱟᱞ ᱠᱟᱛᱷᱟ ᱛᱮ, ᱚᱱᱟ ᱢᱮᱞᱟ ᱟᱹᱠᱷᱨᱤᱧᱚᱜᱼᱟ᱾ ᱟᱵᱚ ᱠᱚᱣᱟᱜ ᱦᱟᱴᱟᱜ ᱰᱟᱹᱞᱤᱡ ᱠᱷᱚᱱᱟᱜ ᱮᱛᱚᱦᱚᱵ ᱠᱟᱛᱮ, ᱞᱟᱲ ᱞᱟᱢᱟᱜ ᱠᱷᱚᱱᱟᱜ ᱮᱛᱚᱦᱚᱵ ᱠᱟᱛᱮ᱾ ᱡᱚᱦᱟᱨ ᱜᱮ᱾ ᱟᱹᱞᱤᱧ ᱫᱚ ᱡᱷᱟᱲᱜᱨᱟᱢ ᱠᱷᱚᱱᱟᱜ ᱞᱤᱧ ᱦᱮᱡ ᱟᱠᱟᱱᱟ᱾ ᱱᱚᱰᱮ ᱫᱚ ᱥᱤᱞᱫᱟᱹ ᱯᱟᱴᱟᱵᱤᱸᱫᱟᱹ ᱯᱟᱛᱟ ᱨᱮ ᱞᱩᱜᱽᱲᱤ ᱫᱚᱠᱟᱱ ᱞᱤᱧ ᱮᱢ ᱞᱟᱹᱜᱤᱫᱼᱟ, ᱚᱱᱟ ᱠᱷᱟᱹᱛᱤᱨ ᱡᱟᱭᱜᱟ ᱵᱩᱠ ᱞᱤᱧ ᱦᱮᱡ ᱟᱠᱟᱱᱟ᱾ ᱛᱮᱦᱮᱧ ᱫᱚ ᱡᱟᱭᱜᱟ ᱠᱚ ᱮᱢᱚᱜ ᱠᱟᱱᱟ᱾ ᱟᱹᱞᱤᱧ ᱫᱚ ᱟᱹᱰᱤ ᱥᱮᱨᱢᱟ ᱠᱷᱚᱱᱟᱜ ᱜᱮ, ᱛᱮᱦᱮᱧ 20 ᱵᱚᱪᱷᱚᱨ ᱜᱟᱱ ᱦᱩᱭᱱᱟ ᱢᱤᱫ ᱞᱮᱛᱟᱲ ᱜᱮ ᱫᱚᱠᱟᱱ ᱮᱢ ᱦᱩᱭ ᱟᱠᱟᱱᱟ᱾ ᱦᱮᱸ, ᱱᱚᱰᱮ ᱫᱚ ᱞᱩᱜᱽᱲᱤ ᱫᱚᱠᱟᱱ ᱫᱚ ᱵᱷᱟᱜᱮ ᱜᱮ ᱟᱹᱠᱷᱨᱤᱧᱚᱜᱼᱟ, ᱮᱴᱟᱜᱟᱜ ᱠᱚᱦᱚᱸ, ᱵᱳᱭ ᱠᱚᱦᱚᱸ, ᱦᱳᱴᱮᱞ ᱠᱚ, ᱡᱷᱚᱛᱚ ᱵᱮᱵᱽᱥᱟ ᱜᱮ ᱵᱷᱟᱜᱮ ᱜᱮ ᱦᱩᱭᱩᱜᱼᱟ᱾ ᱦᱮᱸ, ᱟᱹᱞᱤᱧᱟᱜ ᱧᱩᱛᱩᱢ ᱫᱚ ᱞᱤᱞᱩ ᱢᱩᱨᱢᱩ᱾ ᱟᱨ ᱱᱚᱣᱟ ᱯᱚᱨᱚᱵᱽ ᱢᱮᱞᱟ ᱨᱮᱱ ᱯᱨᱮᱥᱤᱰᱮᱱᱴ ᱠᱟᱱᱟᱞᱤᱧ, ᱟᱨ ᱥᱚᱵᱷᱟᱯᱚᱛᱤ ᱡᱟᱦᱟᱸ ᱵᱚᱱ ᱞᱟᱹᱭᱮᱫ ᱫᱚ᱾ ᱟᱨ ᱛᱮᱦᱮᱧ ᱱᱚᱰᱮ ᱫᱚᱢᱮ ᱦᱚᱲ ᱠᱚ ᱡᱟᱣᱨᱟ ᱠᱟᱱᱟ, ᱪᱮᱫ ᱠᱷᱟᱹᱛᱤᱨ? ᱯᱟᱴᱟᱵᱤᱸᱫᱟᱹ ᱯᱚᱨᱚᱵᱽ ᱨᱮ ᱛᱮᱦᱮᱧ ᱫᱚ ᱡᱟᱭᱜᱟ ᱠᱚ ᱦᱟᱹᱴᱤᱧ ᱮᱫᱟ᱾ ᱟᱨ ᱯᱟᱴᱟᱵᱤᱸᱫᱟᱹ ᱯᱚᱨᱚᱵᱽ ᱫᱚ ᱛᱤᱥ ᱦᱩᱭᱩᱜᱼᱟ? ᱦᱩᱭᱩᱜᱼᱟ ᱵᱤᱡᱚᱭᱟ ᱫᱚᱥᱚᱢᱤ, ᱯᱚᱨᱚᱵᱽ ᱫᱚᱥᱚᱢᱤ᱾ ᱟᱪᱪᱷᱟ, ᱟᱢ ᱱᱚᱰᱮ ᱫᱚ ᱡᱟᱭᱜᱟ ᱦᱟᱹᱴᱤᱧ, ᱡᱟᱭᱜᱟ ᱦᱟᱛᱟᱣ ᱦᱮᱡ ᱠᱟᱱᱟ᱾ ᱚᱠᱟ ᱞᱮᱠᱟ ᱵᱷᱟᱵᱽ ᱛᱮᱠᱚ ᱮᱢᱟ ᱠᱚ ᱠᱟᱱᱟ? ᱱᱚᱰᱮ ᱫᱚ ᱡᱟᱦᱟᱸ ᱫᱚᱠᱟᱱ, ᱱᱚᱰᱮ ᱫᱚᱠᱚ ᱞᱟᱦᱟᱛᱮ ᱫᱟᱜ ᱠᱟᱴᱟᱣ ᱠᱟᱜᱼᱟ ᱠᱚ᱾ ᱫᱟᱜ ᱠᱟᱴᱟᱣ ᱠᱟᱛᱮ ᱱᱚᱜᱼᱚᱭ ᱛᱮᱦᱮᱧ ᱫᱚᱠᱚ ᱮᱢᱟ ᱠᱚᱣᱟ ᱡᱚᱛᱚ, ᱱᱚᱝᱠᱟ ᱢᱤᱫᱴᱮᱱ ᱠᱚ ᱤᱭᱩᱴᱩᱵᱽ ᱠᱚ ᱟᱲᱟᱜ ᱞᱮᱫᱟ᱾ ᱟᱫᱚ ᱦᱮᱡ ᱠᱟᱱᱟᱞᱮ, ᱦᱮᱡ ᱠᱟᱛᱮ ᱟᱫᱚ ᱥᱤᱱᱤᱭᱟᱨᱤᱴᱤ ᱦᱤᱥᱟᱹᱵ ᱛᱮᱜᱮ ᱡᱟᱦᱟᱸᱭ ᱞᱟᱦᱟ ᱠᱷᱚᱱ ᱠᱟᱱ ᱩᱱᱠᱩ ᱞᱟᱦᱟ ᱛᱮᱠᱚ ᱦᱚᱦᱚ ᱟᱠᱟᱫ ᱠᱚᱣᱟ, ᱚᱱᱠᱟ ᱵᱷᱟᱵᱽ ᱛᱮᱠᱚ ᱮᱢᱚᱜ ᱠᱟᱱᱟ᱾ ᱛᱚᱵᱮ ᱪᱮᱫ ᱪᱮᱫ ᱫᱚᱠᱟᱱ ᱠᱚ ᱦᱩᱭᱩᱜᱼᱟ? ᱡᱷᱟᱲᱠᱷᱚᱸᱰ, ᱡᱟᱦᱟᱸ ᱯᱩᱨᱩᱞᱤᱭᱟᱹ ᱞᱮᱠᱟᱛᱮ, ᱡᱷᱟᱲᱜᱨᱟᱢ ᱨᱮᱞ ᱥᱴᱮᱥᱚᱱ ᱞᱮᱠᱟᱛᱮ, ᱱᱟᱛᱮ ᱵᱟᱸᱠᱩᱲᱟ ᱨᱮᱞ ᱥᱴᱮᱥᱚᱱ, ᱡᱟᱦᱟᱸᱭ ᱵᱷᱟᱲᱟ ᱜᱟᱹᱰᱤ ᱛᱮᱠᱚ ᱦᱤᱡᱩᱜᱼᱟ, ᱩᱱᱠᱩ ᱫᱚ ᱰᱟᱭᱨᱮᱠᱴ ᱵᱟᱥ ᱛᱮᱠᱚ ᱦᱤᱡᱩᱜ ᱠᱟᱱᱟ, ᱢᱮᱱᱠᱷᱟᱱ ᱡᱟᱦᱟᱸ ᱞᱟᱭᱤᱱ ᱜᱟᱹᱰᱤ ᱛᱮᱠᱚ ᱦᱤᱡᱩᱜᱼᱟ, ᱩᱱᱠᱩ ᱨᱮᱞ ᱞᱟᱭᱤᱱ ᱛᱮᱠᱷᱟᱱ ᱡᱷᱟᱲᱜᱨᱟᱢ, ᱜᱤᱫᱷᱱᱤ ᱠᱷᱚᱱ ᱰᱟᱭᱨᱮᱠᱴ, ᱟᱨ ᱱᱟᱣᱟ ᱡᱟᱭᱜᱟ ᱦᱚᱸ ᱵᱟᱝ ᱠᱟᱱᱟ᱾ ᱚᱱᱟ ᱫᱚ ᱯᱨᱚᱛᱛᱮᱠ ᱫᱮᱥ ᱫᱤᱥᱚᱢ ᱨᱮᱱ ᱦᱚᱲ ᱜᱮᱠᱚ ᱵᱟᱲᱟᱭᱟ ᱡᱮ ᱯᱟᱴᱟᱵᱤᱸᱫᱟᱹ ᱫᱚ ᱢᱤᱫᱴᱟᱝ ᱥᱤᱞᱫᱟᱹ ᱮᱞᱟᱠᱟ ᱨᱮ, ᱡᱟᱦᱟᱸ ᱫᱚ